ᱟᱢ ᱜᱮᱢ ᱩᱨᱩᱢ ᱞᱮᱜᱼᱟ᱾ ᱯᱷᱩᱨᱜᱟᱹᱞ ᱞᱟᱹᱜᱤᱫ ᱯᱩᱭᱞᱩ ᱥᱟᱨ ᱟᱢ ᱜᱮᱢ ᱛᱮᱨᱟᱝ ᱞᱮᱜᱼᱟ᱾ ᱟᱞᱟᱭ ᱞᱮᱜᱼᱟᱢ ᱡᱤᱣᱤ ᱫᱤᱥᱚᱢ ᱦᱚᱲ ᱠᱚ ᱨᱟᱲᱟ ᱫᱩᱜᱩ ᱞᱟᱹᱜᱤᱫ᱾ ᱵᱟᱹᱭᱨᱤ ᱵᱤᱨᱩᱫᱷ ᱞᱟᱹᱲᱦᱟᱹᱭ ᱨᱮᱱᱟᱜ ᱤᱛᱟᱹ ᱟᱢ ᱜᱮᱢ ᱮᱨ ᱞᱮᱜᱼᱟ᱾ ᱱᱟᱜᱟᱢ ᱥᱟᱠᱟᱢ ᱨᱮᱢ ᱛᱟᱦᱮᱱᱟ ᱥᱮ ᱵᱟᱝᱟ, ᱟᱹᱫᱤᱵᱟᱹᱥᱤ ᱚᱱᱛᱚᱨ ᱨᱮᱢ ᱛᱟᱦᱮᱱ᱾ ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ᱾ ᱵᱞᱚᱜ ᱵᱮᱱᱟᱣ ᱜᱤᱧ ᱵᱟᱹᱜᱤ ᱠᱟᱜᱼᱟ, ᱦᱟᱯᱮ ᱛᱮᱦᱮᱧ ᱫᱚᱧ ᱵᱮᱱᱟᱣ ᱧᱚᱜᱮᱜᱼᱟ᱾ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱥᱟᱱᱟᱢ ᱦᱚᱲ ᱢᱚᱡᱽ ᱨᱮᱜᱮ ᱯᱮ ᱛᱟᱦᱮᱸ ᱠᱚᱜᱼᱟ᱾ ᱟᱨ ᱤᱧ ᱦᱚᱸ ᱟᱹᱰᱤ ᱢᱚᱡᱽ ᱨᱮᱜᱮ ᱢᱮᱱᱟᱜ ᱠᱟᱹᱫᱤᱧᱟ᱾ ᱟᱨ ᱛᱮᱦᱮᱧ ᱫᱚ ᱤᱧ ᱫᱚᱧ ᱥᱮᱱᱚᱜ ᱠᱟᱱᱟ ᱛᱟᱵᱚᱱ᱾ ᱛᱮᱦᱮᱧ ᱫᱚ ᱵᱟᱝ, ᱫᱤᱱ ᱜᱤᱧ ᱥᱮᱱᱚᱜ ᱠᱟᱱᱟ᱾ ᱛᱮᱦᱮᱧ ᱜᱮ ᱱᱟᱦᱟᱜ ᱤᱧ ᱛᱚᱨᱚᱜ ᱠᱟᱱᱟ ᱟᱯᱮ ᱠᱚ ᱥᱟᱞᱟᱜ ᱨᱚᱯᱚᱲ ᱞᱟᱹᱜᱤᱫ ᱛᱮᱫᱚ᱾ ᱪᱚᱞᱚ ᱵᱚᱱ ᱛᱚᱵᱮ ᱥᱮᱱᱴᱟᱨ ᱨᱮᱵᱚᱱ ᱧᱟᱯᱟᱢᱟ᱾ ᱦᱳᱭ, ᱦᱮᱸ, ᱱᱟᱣᱟ ᱱᱟᱣᱟ ᱜᱟᱛᱮ ᱠᱚ ᱥᱟᱞᱟᱜ᱾ ᱵᱟᱝᱟ, ᱵᱟᱝᱟ, ᱩᱱᱠᱩ ᱢᱟᱨᱮ ᱜᱟᱛᱮ ᱜᱮ, ᱟᱫᱚ ᱟᱯᱮ ᱞᱟᱹᱜᱤᱫ ᱛᱮᱫᱚ ᱛᱮᱦᱮᱧ ᱜᱟᱯᱟ ᱫᱚ ᱱᱟᱦᱟᱜ ᱱᱟᱣᱟ ᱜᱮ ᱧᱟᱯᱟᱢ ᱠᱟᱱᱟ ᱵᱚᱱ ᱥᱮ, ᱚᱱᱟ ᱠᱷᱟᱹᱛᱤᱨ ᱛᱮ᱾ ᱟᱨ ᱦᱟᱸᱰᱮ ᱢᱤᱫᱴᱮᱱ ᱜᱤᱫᱽᱨᱟᱹ ᱫᱚ ᱛᱩᱯᱩᱱ ᱠᱟᱱᱟᱭ᱾ ᱚᱲᱟᱜ ᱠᱚᱫᱚ ᱵᱟᱝᱟ, ᱥᱮᱱᱴᱟᱨ᱾ ᱱᱚᱰᱮ ᱛᱟᱵᱚᱱ ᱟᱵᱚᱣᱟᱜ ᱥᱟᱭᱠᱮᱞ ᱥᱴᱮᱱᱰ, ᱥᱟᱭᱠᱮᱞ ᱱᱤᱛᱚᱜ ᱫᱚᱵᱚᱱ ᱚᱰᱚᱠ ᱛᱟᱵᱚᱱᱟ ᱟᱨ ᱫᱮᱞᱟ ᱵᱚᱱ ᱨᱮᱞᱟᱜᱼᱟ᱾ ᱱᱚᱰᱮ ᱫᱚ ᱛᱟᱦᱞᱮ ᱯᱨᱮᱡᱮᱱᱴ ᱯᱚᱠᱟᱣ ᱦᱩᱭᱩᱜ ᱠᱟᱱᱟ᱾ ᱤᱧᱟᱹᱜ ᱦᱚᱸ ᱯᱚᱠᱟᱣ ᱠᱟᱜ ᱢᱮ ᱦᱟᱛᱚᱢ᱾ ᱜᱤᱫᱽᱨᱟᱹ ᱦᱚᱯᱚᱱ ᱦᱤᱡᱩᱜ ᱢᱮ, ᱞᱟᱜᱟᱧ ᱛᱟᱺᱜᱤ ᱠᱟᱜ ᱢᱮᱭᱟ᱾ ᱜᱟᱛᱮ ᱠᱚ, ᱛᱮᱦᱮᱧ ᱟᱹᱰᱤ ᱪᱚᱨᱚᱠᱟᱜ ᱡᱤᱱᱤᱥᱤᱧ ᱫᱮᱠᱷᱟᱣ ᱟᱯᱮᱭᱟ ᱟᱞᱮᱭᱟᱜ ᱥᱮᱱᱴᱟᱨ ᱨᱮᱱᱟᱜ᱾ ᱟᱞᱮ ᱫᱚ ᱵᱟᱞᱮ ᱵᱮᱱᱟᱣ ᱠᱟᱜᱼᱟ, ᱥᱟᱨ ᱛᱟᱠᱚ ᱠᱚ ᱵᱮᱱᱟᱣ ᱠᱟᱜᱼᱟ᱾ ᱩᱱᱟᱹᱜ ᱢᱚᱡᱽ ᱢᱚᱡᱽ ᱵᱮᱜᱽ ᱠᱚ ᱵᱮᱱᱟᱣ ᱠᱟᱜᱼᱟ᱾ ᱟᱢ ᱜᱮᱢ ᱧᱩᱛᱩᱢ ᱠᱟᱜ ᱥᱮ? ᱱᱚᱜᱼᱚᱭ ᱜᱟᱛᱮ ᱠᱚ ᱧᱮᱞ ᱯᱮ, ᱱᱚᱣᱟ ᱢᱤᱫᱴᱟᱝ ᱠᱚᱴᱚᱱ ᱠᱚᱯᱲᱟ ᱨᱮᱱᱟᱜ ᱵᱮᱜᱽ ᱜᱮ᱾ ᱪᱮᱫ ᱞᱮᱠᱟ ᱧᱮᱞᱚᱜ ᱠᱟᱱᱟ? ᱵᱮᱥ ᱜᱮ᱾ ᱱᱚᱣᱟ ᱢᱤᱫᱴᱟᱝ, ᱦᱳᱭ, ᱟᱨ ᱢᱤᱫᱴᱟᱝ ᱱᱚᱜᱼᱚᱭ ᱮᱱᱤᱡ, ᱱᱚᱜᱼᱚᱭ ᱧᱮᱞ ᱯᱮ, ᱱᱚᱣᱟ ᱦᱚᱸ ᱪᱮᱫ ᱞᱮᱠᱟ ᱧᱮᱞᱚᱜ ᱠᱟᱱᱟ? ᱠᱚᱢᱮᱱᱴ ᱨᱮ ᱱᱟᱦᱟᱜ ᱞᱟᱹᱭ ᱛᱟᱵᱚᱱ ᱯᱮ᱾ ᱦᱮᱸ, ᱵᱷᱤᱛᱨᱤ ᱨᱮ ᱠᱟᱹᱴᱤᱡ ᱫᱮᱠᱷᱟᱣ ᱧᱚᱜ ᱠᱚᱢᱮ᱾ ᱱᱚᱜᱼᱚ ᱱᱚᱝᱠᱟ, ᱱᱚᱰᱮ ᱢᱤᱫᱴᱟᱝ ᱪᱮᱱ, ᱱᱚᱰᱮ ᱢᱤᱫᱴᱟᱝ ᱪᱮᱱ, ᱱᱚᱰᱮ ᱢᱤᱫᱴᱟᱝ ᱛᱷᱩᱞᱤ, ᱟᱨ ᱱᱚᱜᱼᱚᱭ ᱱᱤᱡ ᱪᱮᱱ᱾ ᱱᱚᱣᱟ ᱠᱚᱫᱚ ᱡᱮᱛᱮ ᱥᱮᱢᱯᱚᱞ ᱠᱟᱱᱟ, ᱱᱚᱣᱟ ᱠᱚᱫᱚ ᱪᱟᱞᱟᱜᱼᱟ ᱱᱟᱦᱟᱜ᱾ ᱱᱚᱜᱼᱚ ᱱᱚᱣᱟ ᱠᱚᱜᱮ ᱡᱩᱫᱤ ᱱᱟᱦᱟᱜ ᱠᱚ ᱠᱩᱥᱤᱭᱟᱜᱼᱟ ᱠᱚ ᱱᱚᱣᱟ ᱵᱮᱜᱽ ᱠᱚ, ᱮᱱᱠᱷᱟᱱ ᱫᱚ ᱟᱫᱚ ᱠᱟᱹᱢᱤ ᱱᱟᱦᱟᱜ ᱧᱟᱢᱟᱞᱮ᱾ ᱟᱞᱮ ᱢᱟ ᱵᱮᱜᱽ ᱢᱟ ᱵᱟᱞᱮ ᱥᱤᱞᱟᱹᱭᱮᱜᱼᱟ, ᱟᱞᱮ ᱢᱟ ᱥᱟᱨᱴ ᱯᱮᱱᱴ ᱵᱟᱞᱟ ᱠᱟᱱᱟᱞᱮ᱾ ᱱᱚᱣᱟ ᱫᱚ ᱩᱱᱠᱩ ᱟᱨᱴ ᱥᱮᱱᱴᱟᱨ ᱨᱮ ᱚᱯᱟ ᱛᱟᱠᱚ ᱢᱮᱱᱟᱜ ᱠᱚᱫᱚ, ᱩᱱᱠᱩ ᱱᱟᱦᱟᱜ ᱠᱚ ᱥᱤᱞᱟᱹᱭᱟ᱾ ᱱᱚᱜᱼᱚᱭ ᱟᱨ ᱱᱚᱜᱼᱚ ᱱᱟ ᱫᱚ, ᱱᱚᱜᱼᱚ ᱱᱟ ᱧᱮᱞ ᱯᱮ, ᱱᱚᱣᱟ ᱫᱚ ᱤᱭᱟᱹ ᱨᱮᱱᱟᱜ ᱠᱟᱱᱟ, ᱰᱤᱡᱟᱭᱤᱱ ᱠᱚ ᱵᱮᱱᱟᱣ ᱟᱠᱟᱫ, ᱚᱱᱟ ᱫᱚ ᱜᱟᱢᱪᱷᱟ ᱠᱟᱱᱟ, ᱦᱮᱸ ᱪᱮ? ᱱᱤᱱᱟᱹᱜ ᱫᱚ ᱜᱟᱢᱪᱷᱟ ᱨᱮᱱᱟᱜ ᱠᱚᱱᱟ ᱠᱚ ᱮᱢ ᱟᱠᱟᱫ ᱠᱚ, ᱚᱱᱟ ᱛᱮᱠᱚ ᱵᱮᱱᱟᱣᱮᱫᱼᱟ᱾ ᱦᱮ ᱜᱟᱭᱤᱡ, ᱟᱞᱮ ᱫᱚ ᱠᱩᱲᱤ ᱠᱚᱞᱮᱡᱽ᱾ ᱚᱱᱠᱟ ᱜᱮ᱾ ᱦᱟᱭ, ᱦᱮᱞᱳ ᱜᱟᱛᱮ ᱠᱚ, ᱥᱟᱱᱟᱢ ᱠᱚ ᱪᱮᱫ ᱞᱮᱠᱟ ᱢᱮᱱᱟᱜ ᱯᱮ ᱛᱟᱵᱚᱱᱟ? ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱢᱟ ᱱᱚᱜᱼᱚᱭ ᱱᱚᱝᱠᱟ ᱜᱳᱲᱤᱭᱟ ᱢᱚᱴᱷᱚ ᱨᱮᱞᱮ ᱢᱟᱛᱟᱡᱤ ᱠᱟᱱᱟ᱾ ᱱᱚᱜᱼᱚᱭ ᱱᱚᱝᱠᱟ ᱥᱟᱨᱴ ᱠᱚᱞᱮ ᱵᱮᱱᱟᱣ ᱵᱟᱲᱟᱭᱮᱫᱼᱟ᱾ ᱢᱟᱥᱮ ᱫᱮᱠᱷᱟ ᱧᱚᱜ ᱛᱟᱢ, ᱥᱟᱨᱴ ᱠᱚ ᱵᱮᱱᱟᱣ ᱠᱟᱜ ᱟᱢ ᱛᱤᱱᱟᱹᱜ ᱰᱷᱮᱨ? ᱥᱟᱨᱴ ᱵᱮᱱᱟᱣ ᱛᱮ ᱢᱤᱫᱴᱟᱝ ᱠᱟᱯ ᱟᱹᱭᱩ ᱱᱟ, ᱢᱤᱫᱴᱟᱝ ᱠᱟᱯ ᱜᱤᱧ ᱞᱟᱜᱟᱣ ᱠᱟᱜᱼᱟ ᱟᱨ ᱢᱤᱫᱴᱟᱝ ᱠᱟᱯ ᱟᱹᱣᱨᱤᱧ ᱞᱟᱜᱟᱣ ᱠᱟᱜᱼᱟ᱾ ᱱᱚᱣᱟ ᱠᱚᱫᱚ ᱨᱮᱰᱤ ᱟᱠᱟᱫ ᱛᱤᱧᱟᱹ ᱠᱟᱞᱟᱨ ᱠᱚ᱾ ᱚᱠᱚᱭ ᱞᱟᱹᱜᱤᱫ ᱮᱢ ᱵᱮᱱᱟᱣᱮᱫᱼᱟ ᱞᱚ? ᱤᱧ ᱵᱷᱟᱹᱭ? ᱵᱟᱝᱟ, ᱱᱚᱣᱟ ᱫᱚ ᱢᱤᱫᱴᱟᱝ ᱯᱚᱲᱚᱥᱤ᱾ ᱯᱚᱲᱚᱥᱤ ᱵᱟᱞᱟ? ᱛᱤᱱᱟᱹᱜ ᱮᱢ ᱞᱟᱹᱭ ᱠᱟᱣᱫᱮᱭᱟ? ᱚᱱᱠᱟ ᱫᱚ ᱵᱟᱝᱟ, ᱠᱩᱥᱤᱛᱮ ᱡᱟᱦᱟᱸ᱾ ᱚ, ᱚᱱᱠᱟ ᱠᱟᱛᱷᱟ᱾ ᱟᱨ ᱱᱤᱭᱟᱹ ᱫᱷᱟᱣ ᱢᱚᱠᱚᱨ ᱵᱟᱡᱟᱨ ᱨᱮᱫᱚ ᱵᱟᱠᱚ ᱮᱢ ᱟᱠᱟᱫ ᱢᱮᱭᱟ? ᱠᱟᱹᱴᱤᱡ ᱰᱤᱡᱟᱭᱤᱱ ᱧᱚᱜ ᱟᱠᱟᱫ ᱛᱟᱞᱮᱭᱟᱞᱮ᱾ ᱣᱟᱣ, ᱛᱤᱱᱟᱹᱜ ᱪᱮᱨᱚᱠ ᱧᱮᱞᱚᱜ ᱠᱟᱱᱟ᱾ ᱫᱚ ᱦᱩᱭᱩᱜ ᱠᱟᱱᱟ ᱱᱩᱭ ᱵᱷᱤᱰᱤᱭᱳ ᱵᱟᱞᱟ ᱜᱮ᱾ ᱱᱚᱜᱼᱚᱭ ᱱᱚᱝᱠᱟ ᱞᱮ ᱰᱤᱡᱟᱭᱤᱱ ᱟᱠᱟᱫ ᱛᱟᱭᱟ᱾ ᱟᱹᱰᱤ ᱢᱚᱡᱽ ᱧᱮᱞᱚᱜ ᱠᱟᱱᱟ᱾ ᱢᱚᱡᱽ ᱜᱮ ᱧᱮᱞᱚᱜ ᱠᱟᱱᱟ᱾ ᱪᱚᱨᱚᱠ ᱜᱮ ᱧᱮᱞᱚᱜ ᱠᱟᱱᱟ᱾ Thank you. ᱟᱣ ᱢᱟ, ᱵᱟᱭ ᱵᱟᱭ, ᱤᱧᱟᱹᱜ ᱯᱷᱳᱱ ᱵᱟᱡᱟᱜ ᱠᱟᱱ ᱛᱟᱦᱮᱸ ᱱᱚᱛᱮ ᱨᱮ᱾ ᱚᱠᱚᱭ ᱯᱷᱳᱱᱟᱫ ᱢᱮᱭᱟ, ᱢᱟ ᱧᱮᱞᱮ ᱢᱮ᱾